ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱢᱮᱜᱤ ᱨᱮᱱᱟᱜ ᱢᱚᱧᱪᱩᱨᱤᱭᱟᱱ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱢᱮᱜᱤ ᱢᱚᱧᱪᱩᱨᱤᱭᱟᱱ ᱵᱮᱱᱟᱣ ᱵᱟᱠᱷᱨᱟ ᱤᱧ 10 ᱢᱤᱱᱤᱴ ᱢᱟᱲᱟᱝ ᱨᱮ ᱱᱚᱣᱟ ᱜᱟᱡᱚᱨ ᱟᱨ ᱠᱚᱵᱤ ᱵᱟᱱᱟᱨ ᱦᱩᱰᱤᱧ ᱜᱮᱫ ᱠᱟᱛᱮᱫ ᱛᱤᱠᱤ ᱤᱥᱤᱱ ᱵᱟᱠᱷᱨᱟᱧ ᱫᱚᱦᱚ ᱞᱮᱫ ᱛᱟᱦᱮᱸ ᱫᱚᱧ᱾ 10 ᱢᱤᱱᱤᱴ ᱢᱟ ᱦᱩᱭᱱᱟ, ᱠᱚᱵᱤ ᱟᱨ ᱜᱟᱡᱚᱨ ᱦᱚᱸ ᱤᱥᱤᱱ ᱮᱱᱟ᱾ ᱱᱤᱛᱚᱜ ᱫᱚ ᱢᱮᱜᱤᱧ ᱮᱢᱮᱜᱼᱟ᱾ ᱤᱧ ᱱᱚᱰᱮ ᱵᱟᱨᱭᱟ ᱢᱮᱜᱤ ᱮᱢ ᱤᱧ, ᱟᱯᱮ ᱪᱟᱦᱟᱣ ᱠᱷᱟᱱ ᱯᱮ ᱵᱮᱥᱤ ᱦᱚᱸᱯᱮ ᱮᱢ ᱫᱟᱲᱮᱭᱟᱜᱼᱟ ᱯᱮ᱾ ᱱᱤᱛᱚᱜ ᱠᱟᱹᱴᱤᱡ ᱤᱧ ᱜᱷᱟᱱᱴᱟ ᱧᱚᱜᱮᱜᱼᱟ᱾ ᱢᱮᱜᱤ ᱫᱚ ᱱᱟᱦᱟᱜ ᱜᱟᱡᱚᱨ ᱟᱨ ᱠᱚᱵᱤ ᱤᱥᱤᱱ ᱯᱚᱨᱮ ᱱᱟᱦᱟᱜ ᱮᱢ ᱯᱮ, ᱪᱤᱛᱟᱹᱨ ᱢᱮᱜᱤ ᱟᱹᱰᱤ ᱞᱚᱜᱚᱱ ᱤᱥᱤᱱ ᱜᱚᱫᱚᱜᱼᱟ᱾ ᱱᱚᱣᱟ ᱛᱚᱨᱟ ᱢᱮᱜᱤ ᱢᱟ ᱱᱚᱨᱚᱢ ᱮᱱᱟ᱾ ᱱᱤᱛᱚᱜ ᱫᱚ ᱢᱮᱜᱤ ᱢᱚᱥᱞᱟᱧ ᱮᱢᱮᱜᱼᱟ᱾ ᱡᱮᱦᱮᱛᱩ ᱵᱟᱨᱭᱟ ᱢᱮᱜᱤᱧ ᱤᱫᱤ ᱞᱮᱫ ᱛᱟᱦᱮᱸ, ᱚᱱᱟᱛᱮ ᱵᱟᱨᱭᱟ ᱢᱮᱜᱤ ᱢᱚᱥᱞᱟᱧ ᱮᱢᱮᱜᱼᱟ᱾ ᱟᱨ ᱱᱤᱛᱚᱜ ᱤᱧ ᱜᱷᱟᱱᱴᱟ ᱧᱚᱜᱮᱜᱼᱟ᱾ ᱱᱤᱛᱚᱜ ᱫᱚ ᱦᱟᱭ ᱯᱷᱞᱮᱢ ᱛᱮ ᱱᱚᱣᱟ ᱠᱟᱹᱴᱤᱡ ᱤᱥᱤᱱᱚᱜ ᱵᱟᱠᱷᱨᱟᱧ ᱟᱲᱟᱜᱮᱜᱼᱟ᱾ ᱫᱟᱜ ᱡᱮᱦᱮᱛᱩ ᱵᱮᱥᱤ ᱫᱷᱟᱨᱟ ᱢᱮᱱᱟᱜᱼᱟ᱾ ᱱᱚᱣᱟ ᱛᱚᱨᱟ ᱧᱮᱞ ᱯᱮ, ᱞᱟᱜᱽ ᱵᱷᱟᱜᱽ 3 ᱢᱤᱱᱤᱴ ᱯᱚᱨᱮ ᱱᱚᱣᱟ ᱢᱟ ᱤᱥᱤᱱ ᱤᱫᱤᱜ ᱠᱟᱱᱟ᱾ ᱱᱤᱛᱚᱜ ᱫᱚ ᱯᱮᱸᱭᱟᱡᱽ ᱤᱧ ᱮᱢᱮᱜᱼᱟ᱾ ᱱᱚᱣᱟ ᱯᱩᱨᱟᱹ ᱦᱩᱰᱤᱧ ᱜᱮᱫ ᱟᱠᱟᱫᱼᱟ᱾ ᱯᱮᱸᱭᱟᱡᱽ ᱮᱢ ᱞᱮᱠᱷᱟᱱ ᱱᱚᱰᱮ ᱟᱹᱰᱤ ᱪᱮᱦᱨᱟ ᱴᱮᱥᱴ ᱦᱤᱡᱩᱜᱼᱟ, ᱯᱮᱸᱭᱟᱡᱽ ᱨᱮᱱᱟᱜ ᱦᱚᱸ ᱴᱮᱥᱴ ᱦᱤᱡᱩᱜᱼᱟ᱾ ᱚᱱᱟ ᱠᱷᱟᱹᱛᱤᱨ ᱱᱤᱛᱚᱜ ᱤᱥᱤᱱᱚᱜ ᱡᱚᱠᱷᱚᱱ ᱢᱮᱜᱤ ᱮᱢᱮᱜᱼᱟ ᱟᱨ ᱱᱤᱛᱚᱜ ᱤᱧ ᱜᱷᱟᱱᱴᱟᱭᱮᱜᱼᱟ᱾ ᱱᱚᱣᱟ ᱟᱨ 1 ᱢᱤᱱᱤᱴ ᱛᱮ ᱫᱟᱜ ᱟᱸᱡᱮᱫᱚᱜᱼᱟ ᱟᱨ ᱢᱮᱜᱤ ᱦᱚᱸ ᱦᱩᱭᱩᱜᱼᱟ ᱟᱨ ᱯᱮᱸᱭᱟᱡᱽ ᱨᱮᱱᱟᱜ ᱴᱮᱥᱴ ᱦᱚᱸ ᱦᱤᱡᱩᱜᱼᱟ᱾ ᱱᱚᱣᱟ ᱛᱚᱨᱟ ᱧᱮᱞ ᱯᱮ, ᱫᱟᱜ ᱢᱟ ᱟᱸᱡᱮᱫ ᱮᱱᱟ ᱟᱨ ᱢᱮᱜᱤ ᱦᱚᱸ ᱤᱥᱤᱱ ᱮᱱᱟ᱾ ᱱᱤᱛᱚᱜ ᱱᱚᱣᱟᱧ ᱟᱬᱜᱚᱭᱮᱜᱼᱟ᱾ ᱟᱨ ᱱᱤᱛᱚᱜ ᱠᱚᱨᱚᱧ ᱪᱚᱸᱫᱟ ᱠᱟᱜ ᱠᱟᱱᱟ᱾ ᱤᱱᱠᱟᱹ ᱫᱚ ᱠᱚᱨᱚᱭ ᱞᱚᱞᱚ ᱞᱮᱱᱠᱷᱟᱱ ᱱᱚᱰᱮᱧ ᱪᱷᱟᱲᱟᱣᱟ᱾ ᱱᱚᱣᱟ ᱢᱟ ᱧᱮᱞ ᱯᱮ, ᱱᱚᱣᱟ ᱢᱟ ᱨᱟᱲᱮᱡ ᱮᱱᱟ᱾ ᱱᱤᱛᱚᱜ ᱫᱚᱧ ᱯᱮᱸᱭᱟᱡᱽ ᱯᱩᱨᱟᱹ ᱦᱩᱰᱤᱧ ᱜᱮᱫ ᱟᱠᱟᱫ ᱚᱱᱟᱧ ᱮᱢᱮᱜᱼᱟ᱾ ᱚᱱᱟ ᱥᱟᱞᱟᱜ ᱵᱮᱨᱮᱞ ᱢᱟᱹᱨᱤᱪ ᱡᱟᱦᱟᱸ ᱦᱩᱰᱤᱧ ᱜᱮᱫ ᱟᱠᱟᱫ ᱚᱱᱟᱧ ᱮᱢᱮᱜᱼᱟ᱾ ᱟᱨ ᱠᱟᱹᱴᱤᱡ ᱤᱧ ᱮᱢᱮᱜᱼᱟ ᱨᱚᱦᱚᱲ ᱢᱟᱹᱨᱤᱪ ᱜᱩᱸᱰᱟᱹ, ᱱᱚᱣᱟ ᱫᱚ ᱟᱯᱮ ᱨᱟᱜᱽ ᱦᱤᱥᱟᱹᱵ ᱛᱮ ᱮᱢ ᱯᱮ᱾ ᱱᱤᱛᱚᱜ ᱤᱧ ᱮᱢ ᱠᱮᱫᱟ ᱵᱟᱨᱭᱟ ᱪᱟᱢᱚᱪ ᱠᱚᱨᱱᱯᱷᱞᱳᱨ ᱤᱧ ᱮᱢᱮᱜᱼᱟ, ᱮᱱᱠᱷᱟᱱ ᱫᱚ ᱵᱮᱥ ᱫᱷᱟᱨᱟ ᱵᱟᱭᱤᱱᱰ ᱫᱟᱲᱮᱭᱟᱜᱼᱟ᱾ ᱱᱤᱛᱚᱜ ᱡᱚᱛᱚ ᱵᱮᱥ ᱴᱷᱤᱠ ᱤᱧ ᱥᱤᱯᱤ ᱢᱮᱥᱟᱭᱮᱜᱼᱟ᱾ ᱱᱚᱣᱟ ᱫᱚ ᱡᱚᱛᱚᱧ ᱥᱤᱯᱤ ᱢᱮᱥᱟ ᱦᱩᱭ ᱠᱮᱜᱼᱟ᱾ ᱱᱤᱛᱚᱜ ᱫᱚ ᱢᱚᱧᱪᱩᱨᱤᱭᱟᱱ ᱵᱚᱞᱥ ᱵᱚᱱ ᱵᱮᱱᱟᱣᱟ ᱠᱤᱝᱵᱟ ᱰᱩᱢᱵᱩᱜ ᱵᱚᱱ ᱵᱮᱱᱟᱣᱟ ᱵᱚᱱ᱾ ᱚᱱᱟ ᱠᱷᱟᱹᱛᱤᱨ ᱤᱧ ᱠᱚᱢ ᱠᱚᱢ ᱱᱚᱝᱠᱟ ᱤᱫᱤ ᱠᱟᱛᱮ ᱛᱤ ᱛᱮ ᱱᱚᱝᱠᱟ ᱰᱩᱢᱵᱩᱜ ᱤᱧ ᱵᱮᱱᱟᱣᱮᱜᱼᱟ᱾ ᱤᱧ ᱱᱤᱱᱟᱹᱜ ᱥᱟᱭᱤᱡᱽ ᱤᱧ ᱵᱮᱱᱟᱣᱮᱜᱼᱟ, ᱟᱯᱮ ᱪᱟᱦᱟᱣ ᱠᱷᱟᱱ ᱯᱮ ᱱᱚᱣᱟ ᱠᱷᱚᱱ ᱢᱟᱨᱟᱝ ᱠᱤᱝᱵᱟ ᱦᱩᱰᱤᱧ ᱯᱮ ᱵᱮᱱᱟᱣ ᱫᱟᱲᱮᱭᱟᱜᱼᱟ ᱯᱮ᱾ ᱱᱚᱛᱮ ᱵᱟᱨᱭᱟᱧ ᱵᱮᱱᱟᱣ ᱠᱮᱜᱼᱟ᱾ ᱱᱤᱛᱚᱜ ᱱᱚᱝᱠᱟ ᱜᱮ ᱡᱚᱛᱚᱱ ᱵᱮᱱᱟᱣ ᱟᱵᱚᱱ᱾ ᱴᱳᱴᱟᱞ ᱤᱧ 12ᱴᱤᱧ ᱵᱮᱱᱟᱣ ᱠᱮᱜᱼᱟ, ᱢᱟᱱᱮ ᱵᱟᱨᱭᱟ ᱯᱮᱠᱮᱴ ᱢᱮᱜᱤ ᱛᱮ ᱤᱧ 12ᱴᱤ ᱢᱚᱧᱪᱩᱨᱤᱭᱟᱱ ᱵᱚᱞᱥ ᱤᱧ ᱵᱮᱱᱟᱣ ᱠᱮᱜᱼᱟ᱾ ᱱᱤᱛᱚᱜ ᱫᱚ ᱢᱮᱜᱤ ᱛᱟᱦᱮᱸ ᱞᱮᱱ ᱛᱟᱦᱮᱸ ᱫᱚ ᱵᱮᱨᱮᱞ ᱢᱮᱜᱤ, ᱚᱱᱟ ᱜᱮᱡᱮᱨ ᱠᱟᱛᱮ ᱱᱤᱛᱚᱜ ᱚᱱᱟ ᱛᱤᱧ ᱠᱳᱴ ᱮᱜᱼᱟ᱾ ᱛᱚᱵᱮ ᱱᱚᱣᱟ ᱛᱮ ᱠᱳᱴ ᱞᱮᱱᱠᱷᱟᱱ ᱟᱹᱰᱤ ᱪᱮᱦᱨᱟ ᱠᱨᱤᱥᱯᱤ ᱵᱩᱡᱷᱟᱹᱜᱼᱟ ᱛᱤᱱ ᱡᱚᱠᱷᱚᱱ ᱵᱚᱱ ᱪᱷᱟᱬᱟᱣ ᱟᱵᱚᱱ, ᱟᱨ ᱢᱚᱧᱪᱩᱨᱤᱭᱟᱱ ᱦᱚᱸ ᱟᱹᱰᱤ ᱪᱮᱦᱨᱟ ᱥᱤᱵᱤᱞᱟ᱾ ᱱᱚᱣᱟ ᱛᱤ ᱛᱮ ᱠᱟᱹᱴᱤᱡ ᱵᱮᱥ ᱫᱷᱟᱨᱟ ᱱᱚᱝᱠᱟᱧ ᱚᱛᱟ ᱠᱟᱛᱮᱧ ᱵᱮᱱᱟᱣᱮᱜᱼᱟ, ᱮᱱᱠᱷᱟᱱ ᱫᱚ ᱵᱮᱥ ᱫᱷᱟᱨᱟ ᱱᱚᱝᱠᱟ ᱞᱟᱴᱠᱟᱣᱜᱼᱟ᱾ ᱱᱚᱣᱟ ᱛᱤᱱᱟᱹᱜ ᱢᱤᱫᱴᱮᱱ ᱵᱮᱱᱟᱣ ᱠᱮᱜᱼᱟ, ᱱᱤᱛᱚᱜ ᱱᱚᱝᱠᱟ ᱜᱮ ᱟᱨ ᱡᱟᱦᱟᱸ ᱛᱤᱱᱟᱹᱜ ᱢᱮᱱᱟᱜᱼᱟ ᱡᱚᱛᱚᱧ ᱠᱳᱴ ᱮᱜᱼᱟ᱾ ᱛᱚᱵᱮ ᱱᱚᱣᱟ ᱛᱚᱨᱟ ᱡᱚᱛᱚ ᱢᱟᱧ ᱵᱮᱱᱟᱣ ᱦᱩᱭ ᱠᱮᱜᱼᱟ᱾ ᱱᱤᱛᱚᱜ ᱫᱚ ᱱᱚᱣᱟ ᱥᱩᱱᱩᱢ ᱨᱮᱵᱚᱱ ᱪᱷᱟᱬᱟᱣ ᱟᱵᱚᱱ᱾ ᱟᱨ ᱥᱩᱱᱩᱢ ᱨᱮ ᱪᱷᱟᱬᱟᱣ ᱵᱟᱠᱷᱨᱟ ᱱᱚᱣᱟ ᱛᱚᱨᱟ ᱠᱚᱨᱚᱭ ᱨᱮ ᱤᱧ, ᱠᱚᱨᱚᱭ ᱢᱟ ᱢᱟᱲᱟᱝ ᱠᱷᱚᱱ ᱞᱚᱞᱚ ᱞᱮᱱ ᱛᱟᱦᱮᱸ ᱫᱚ, ᱥᱩᱱᱩᱢ ᱦᱚᱸ ᱞᱚᱞᱚ ᱵᱟᱠᱷᱨᱟᱧ ᱫᱚᱦᱚ ᱫᱩᱞ ᱞᱮᱫ ᱛᱟᱦᱮᱸ ᱫᱚᱧ, ᱞᱚᱞᱚᱭᱮᱱᱟ᱾ ᱱᱤᱛᱚᱜ ᱫᱚ ᱪᱷᱟᱬᱟᱣ ᱵᱟᱠᱷᱨᱟᱧ ᱮᱢᱮᱜᱼᱟ ᱡᱚᱛᱚ᱾ ᱢᱤᱫ ᱫᱷᱟᱣ ᱛᱮᱫᱚ ᱡᱚᱛᱚ ᱫᱚ ᱵᱟᱹᱧ ᱮᱢᱮᱜᱼᱟ, ᱱᱚᱰᱮ ᱟᱫᱷᱟ ᱟᱫᱷᱟ ᱠᱟᱛᱮᱧ ᱮᱢᱮᱜᱼᱟ, ᱵᱟᱝᱠᱷᱟᱱ ᱫᱚ ᱠᱚᱨᱚᱭ ᱨᱮ ᱵᱟᱭ ᱥᱟᱦᱚᱵᱼᱟ ᱟᱨ ᱞᱟᱴᱠᱟᱜᱼᱟ᱾ ᱱᱤᱛᱚᱜ ᱱᱚᱝᱠᱟ ᱪᱮᱛᱟᱱ ᱨᱮ ᱱᱟᱥᱮ ᱱᱟᱥᱮ ᱥᱩᱱᱩᱢᱤᱧ ᱮᱢ ᱧᱚᱜᱟᱜ ᱠᱟᱱᱟ᱾ ᱱᱚᱣᱟ ᱛᱟᱭᱚᱢ ᱧᱮᱞ ᱯᱮ ᱟᱹᱰᱤ ᱪᱮᱦᱨᱟ ᱠᱟᱞᱟᱨ ᱦᱮᱡ ᱮᱱᱟ᱾ ᱱᱚᱣᱟ ᱢᱟ ᱦᱩᱭᱱᱟ, ᱤᱥᱤᱱ ᱮᱱᱟ, ᱱᱤᱛᱚᱜ ᱱᱚᱣᱟᱧ ᱨᱚᱞ ᱠᱟᱜ ᱠᱟᱱᱟ᱾ ᱱᱤᱛᱚᱜ ᱟᱨ ᱡᱟᱦᱟᱸ ᱛᱤᱱᱟᱹᱜ ᱥᱟᱨᱮᱡ ᱞᱮᱱ ᱛᱟᱦᱮᱸ ᱫᱚ ᱚᱱᱟ ᱦᱚᱸᱧ ᱮᱢ ᱠᱟᱜ ᱠᱟᱱᱟ᱾ ᱱᱚᱣᱟ ᱪᱷᱟᱬᱟ ᱡᱚᱠᱷᱟᱡ ᱫᱚ ᱱᱟᱜ ᱜᱮᱥ ᱨᱮᱱᱟᱜ ᱯᱷᱞᱮᱢ ᱫᱚ ᱦᱟᱭ ᱠᱟᱜ ᱯᱮ ᱱᱟᱜ, ᱮᱱᱠᱷᱟᱱ ᱫᱚ ᱡᱮᱦᱮᱛᱩ ᱤᱥᱤᱱ ᱪᱟᱵᱟ ᱟᱠᱟᱱᱟ, ᱠᱷᱟᱹᱞᱤ ᱪᱮᱛᱟᱱ ᱨᱮ ᱠᱨᱤᱥᱯᱤ ᱵᱩᱡᱷᱟᱹᱜᱼᱟ, ᱚᱱᱟ ᱠᱷᱟᱹᱛᱤᱨ᱾ ᱱᱤᱛᱚᱜ ᱱᱚᱣᱟ ᱦᱚᱸᱧ ᱨᱚᱞ ᱠᱟᱜ ᱠᱟᱱᱟ᱾ ᱱᱚᱣᱟ ᱛᱟᱭᱚᱢ ᱧᱮᱞ ᱯᱮ, ᱵᱚᱞᱥ ᱢᱟ ᱡᱚᱛᱚ ᱦᱩᱭᱱᱟ᱾ ᱟᱯᱮ ᱪᱟᱦᱟᱣ ᱠᱷᱟᱱ ᱯᱮ ᱱᱚᱝᱠᱟ ᱦᱚᱸᱯᱮ ᱡᱚᱢ ᱫᱟᱲᱮᱭᱟᱜᱼᱟ ᱯᱮ, ᱱᱚᱝᱠᱟ ᱡᱚᱢ ᱟᱹᱰᱤ ᱪᱮᱦᱨᱟ ᱵᱩᱡᱷᱟᱹᱜᱼᱟ, ᱯᱚᱠᱳᱲᱤ ᱴᱟᱭᱤᱯ᱾ ᱱᱤᱛᱚᱜ ᱫᱚ ᱛᱚᱵᱮ ᱥᱚᱥ ᱵᱚᱱ ᱵᱮᱱᱟᱣ ᱟᱵᱚᱱ ᱢᱚᱧᱪᱩᱨᱤᱭᱟᱱ ᱵᱟᱠᱷᱨᱟ᱾ ᱚᱱᱟ ᱵᱟᱠᱷᱨᱟᱧ ᱤᱫᱤ ᱟᱠᱟᱫ 2 ᱪᱟᱢᱚᱪ ᱜᱟᱱ ᱴᱚᱢᱟᱴᱳ ᱠᱮᱪᱟᱯ ᱠᱟᱱᱟ ᱱᱚᱣᱟ ᱫᱚ᱾ ᱟᱨᱤᱧ ᱤᱫᱤᱭᱟ 2 ᱪᱟᱢᱚᱪ ᱜᱨᱤᱱ ᱪᱤᱞᱤ ᱥᱚᱥ᱾ ᱟᱨ ᱚᱱᱟ ᱪᱟᱢᱚᱪ ᱛᱮᱜᱮ ᱤᱧ ᱮᱢᱮᱜᱼᱟ 1 ᱪᱟᱢᱚᱪ ᱥᱚᱭᱟ ᱥᱚᱥ᱾ ᱡᱮᱦᱮᱛᱩ ᱱᱚᱣᱟ ᱥᱚᱥ ᱨᱮ ᱵᱩᱞᱩᱝ ᱛᱟᱦᱮᱱᱟ, ᱚᱱᱟ ᱠᱷᱟᱹᱛᱤᱨ ᱵᱩᱞᱩᱝ ᱫᱚ ᱱᱟᱜ ᱠᱚᱢ ᱫᱷᱟᱨᱟ ᱱᱟᱜ ᱤᱧ ᱮᱢᱟ ᱱᱟᱜ ᱤᱧ᱾ ᱱᱤᱛᱚᱜ ᱵᱮᱥ ᱴᱷᱤᱠ ᱤᱧ ᱜᱷᱟᱱᱴᱟ ᱢᱮᱥᱟ ᱠᱮᱜᱼᱟ᱾ ᱛᱚᱵᱮ ᱱᱤᱛᱚᱜ ᱠᱚᱨᱚᱭᱤᱧ ᱪᱚᱸᱫᱟ ᱟᱠᱟᱫᱼᱟ, ᱠᱚᱨᱚᱭ ᱢᱟ ᱞᱚᱞᱚᱭᱮᱱᱟ᱾ ᱱᱤᱛᱚᱜ ᱠᱚᱢ ᱫᱷᱟᱨᱟ ᱤᱧ ᱨᱤᱯᱷᱟᱭᱤᱱ ᱥᱩᱱᱩᱢᱤᱧ ᱮᱢᱮᱜᱼᱟ᱾ ᱱᱚᱣᱟ ᱛᱚᱨᱟ ᱥᱩᱱᱩᱢ ᱢᱟ ᱞᱚᱞᱚᱭᱮᱱᱟ᱾ ᱱᱤᱛᱚᱜ ᱫᱚ ᱠᱮᱯᱥᱤᱠᱟᱢ, ᱯᱮᱸᱭᱟᱡᱽ ᱟᱨ ᱦᱩᱭᱩᱜ ᱠᱟᱱᱟ ᱵᱮᱨᱮᱞ ᱢᱟᱹᱨᱤᱪ᱾ ᱠᱮᱯᱥᱤᱠᱟᱢ ᱟᱨ ᱯᱮᱸᱭᱟᱡᱽ ᱫᱚ ᱱᱚᱝᱠᱟ ᱠᱤᱭᱩᱵᱽ ᱠᱤᱭᱩᱵᱽ ᱠᱟᱛᱮᱧ ᱜᱮᱫ ᱟᱠᱟᱫᱼᱟ᱾ ᱱᱤᱛᱚᱜ ᱚᱱᱟ ᱯᱮᱸᱭᱟᱡᱽ ᱠᱚ ᱢᱤᱫ ᱫᱷᱟᱣ ᱛᱮᱧ ᱮᱢᱮᱜᱼᱟ᱾ ᱢᱟᱲᱟᱝ ᱫᱚ ᱢᱟᱹᱨᱤᱪ ᱤᱧ ᱮᱢᱮᱜᱼᱟ᱾ ᱢᱟᱹᱨᱤᱪ ᱫᱚ ᱚᱱᱠᱟ ᱫᱚ ᱟᱞᱚᱯᱮ ᱮᱢᱟ, ᱛᱟᱞᱟᱛᱮ ᱱᱟᱥᱮ ᱵᱷᱩᱜᱟᱹᱜ ᱠᱤᱝᱵᱟ ᱜᱮᱫ ᱠᱟᱜ ᱯᱮ ᱱᱟᱜ, ᱵᱟᱝᱠᱷᱟᱱ ᱫᱚ ᱯᱷᱟᱴᱟᱜᱼᱟ᱾ ᱱᱤᱛᱚᱜ ᱫᱚ ᱯᱮᱸᱭᱟᱡᱽ ᱤᱧ ᱮᱢᱮᱜᱼᱟ᱾ ᱟᱨ ᱠᱮᱯᱥᱤᱠᱟᱢ᱾ ᱱᱤᱛᱚᱜ ᱵᱮᱥ ᱴᱷᱤᱠ ᱤᱧ ᱜᱷᱟᱱᱴᱟᱭᱟ, ᱞᱟᱜᱽ ᱵᱷᱟᱜᱽ 3 ᱢᱤᱱᱤᱴ ᱵᱟᱠᱷᱨᱟᱧ ᱜᱷᱟᱱᱴᱟᱭᱟ ᱢᱤᱰᱤᱭᱟᱢ ᱯᱷᱞᱮᱢ ᱛᱮ᱾ ᱱᱚᱣᱟ ᱵᱮᱥᱤ ᱫᱚ ᱵᱟᱵᱚᱱ ᱨᱚᱸᱜᱚᱭᱟ ᱠᱤᱝᱵᱟ ᱵᱮᱥᱤ ᱫᱚ ᱵᱟᱵᱚᱱ ᱤᱥᱤᱱᱟᱵᱚᱱ᱾ ᱢᱚᱧᱪᱩᱨᱤᱭᱟᱱ ᱪᱮᱫ ᱞᱮᱠᱟ ᱦᱳᱴᱮᱞ ᱨᱮ ᱧᱟᱢᱚᱜᱼᱟ, ᱱᱟᱥᱮ ᱫᱷᱟᱨᱟ ᱠᱨᱟᱧᱪᱤᱱᱮᱥ ᱛᱟᱦᱮᱱᱟ, ᱚᱱᱠᱟᱱᱟᱜ ᱵᱚᱱ ᱵᱮᱱᱟᱣ ᱟᱵᱚᱱ, ᱚᱱᱟ ᱠᱷᱟᱹᱛᱤᱨ ᱵᱮᱥᱤ ᱫᱚ ᱵᱟᱵᱚᱱ ᱤᱥᱤᱱᱟᱵᱚᱱ᱾ ᱱᱚᱣᱟ ᱛᱮ ᱞᱟᱜᱽ ᱵᱷᱟᱜᱽ 3 ᱢᱤᱱᱤᱴ ᱯᱚᱨᱮ ᱱᱚᱣᱟ ᱢᱟ ᱱᱟᱥᱮ ᱫᱷᱟᱨᱟ ᱤᱭᱟᱹᱭᱮᱱᱟ, ᱥᱚᱯᱷᱴ ᱧᱚᱜ ᱮᱱᱟ᱾ ᱱᱤᱛᱚᱜ ᱫᱚ ᱡᱟᱦᱟᱸ ᱥᱚᱥ ᱨᱮᱰᱤ ᱠᱟᱛᱮ ᱵᱚᱱ ᱫᱚᱦᱚ ᱞᱮᱫ ᱛᱟᱵᱚᱱ, ᱚᱱᱟᱧ ᱮᱢᱮᱜᱼᱟ᱾ ᱚᱱᱟ ᱮᱢ ᱠᱟᱛᱮ ᱞᱟᱜᱽ ᱵᱷᱟᱜᱽ 2 ᱢᱤᱱᱤᱴ ᱵᱟᱠᱷᱨᱟ ᱱᱚᱝᱠᱟᱧ ᱜᱷᱟᱱᱴᱟᱭᱮᱜᱼᱟ᱾ ᱱᱚᱰᱮ ᱜᱮᱥ ᱨᱮᱱᱟᱜ ᱢᱤᱰᱤᱭᱟᱢ ᱯᱷᱞᱮᱢ ᱨᱮᱧ ᱫᱚᱦᱚ ᱟᱠᱟᱫᱼᱟ᱾ ᱱᱚᱣᱟ ᱫᱚ 2 ᱢᱤᱱᱤᱴ ᱵᱟᱠᱷᱨᱟ ᱢᱟ ᱦᱩᱭᱱᱟ᱾ ᱱᱤᱛᱚᱜ ᱫᱚ ᱫᱟᱜ ᱤᱧ ᱮᱢᱮᱜᱼᱟ᱾ ᱫᱟᱜ ᱫᱚ ᱱᱚᱰᱮ ᱵᱮᱥᱤ ᱫᱚ ᱵᱟᱹᱧ ᱮᱢᱮᱜᱼᱟ, ᱵᱚᱨᱚᱝ ᱦᱩᱰᱤᱧ ᱜᱤᱱᱟᱹ ᱨᱮᱱᱟᱜ ᱟᱫᱷᱟᱧ ᱮᱢᱮᱜᱼᱟ᱾ ᱱᱤᱛᱚᱜ ᱱᱚᱝᱠᱟ 2 ᱢᱤᱱᱤᱴ ᱵᱟᱠᱷᱨᱟ ᱱᱚᱝᱠᱟᱧ ᱫᱚᱦᱚ ᱠᱟᱜ ᱠᱟᱱᱟ, ᱮᱱᱠᱷᱟᱱ ᱫᱚ ᱚᱱᱟ ᱦᱮᱰᱮᱡᱚᱜᱼᱟ᱾ ᱱᱚᱰᱮ ᱵᱩᱞᱩᱝ ᱤᱧ ᱮᱢᱮᱜᱼᱟ, ᱵᱩᱞᱩᱝ ᱫᱚ ᱱᱚᱰᱮ ᱠᱚᱢ ᱜᱤᱧ ᱮᱢᱮᱜᱼᱟ, ᱡᱮᱦᱮᱛᱩ ᱥᱚᱥ ᱨᱮᱦᱚᱸ ᱵᱩᱞᱩᱝ ᱛᱟᱦᱮᱸ ᱠᱚᱜᱼᱟ᱾ ᱟᱨ ᱱᱚᱰᱮ ᱠᱚᱢ ᱫᱷᱟᱨᱟ ᱢᱟᱹᱨᱤᱪ ᱜᱩᱸᱰᱟᱹᱧ ᱮᱢᱮᱜᱼᱟ, ᱦᱟᱲᱦᱟᱫ ᱦᱤᱥᱟᱹᱵ ᱛᱮ᱾ ᱱᱚᱣᱟ ᱛᱮ ᱱᱚᱣᱟ ᱢᱟ ᱦᱮᱰᱮᱡ ᱮᱱᱟ᱾ ᱱᱚᱣᱟ ᱠᱟᱹᱴᱤᱡ ᱢᱚᱴᱟᱜ ᱵᱟᱠᱷᱨᱟ ᱨᱟᱥᱟ ᱠᱚᱨᱱᱯᱷᱞᱳᱨ ᱫᱟᱜ ᱤᱧ ᱮᱢᱮᱜᱼᱟ᱾ ᱠᱚᱨᱱᱯᱷᱞᱳᱨ 1 ᱪᱟᱢᱚᱪ ᱟᱨ ᱫᱟᱜ 2 ᱪᱟᱢᱚᱪ ᱮᱢ ᱠᱟᱛᱮ ᱱᱚᱣᱟ ᱵᱮᱱᱟᱣ ᱞᱮᱫ ᱛᱟᱦᱮᱸᱫᱤᱧ, ᱚᱱᱟᱧ ᱮᱢ ᱠᱮᱜᱼᱟ᱾ ᱱᱚᱣᱟ ᱛᱮ ᱧᱮᱞ ᱯᱮ ᱟᱹᱰᱤ ᱪᱮᱦᱨᱟ ᱢᱚᱴᱟᱭᱮᱱᱟ ᱟᱵᱚᱣᱟᱜ ᱤᱭᱟᱹ ᱛᱮᱫ ᱢᱟ, ᱥᱚᱥ ᱛᱮᱫ᱾ ᱱᱤᱛᱚᱜ ᱫᱚ ᱵᱚᱞᱥ ᱨᱮᱱᱟᱜ ᱤᱧ ᱮᱢᱟ᱾ ᱟᱨ ᱵᱚᱞᱥ ᱨᱮᱱᱟᱜ ᱩᱱ ᱡᱚᱠᱷᱚᱱ ᱮᱢ ᱯᱮ ᱡᱚᱢ ᱢᱟᱲᱟᱝ ᱨᱮ, ᱪᱮᱫ ᱠᱷᱟᱹᱛᱤᱨ ᱠᱤ ᱵᱟᱝᱠᱷᱟᱱ ᱫᱚ ᱠᱨᱟᱧᱪᱤᱱᱮᱥ ᱡᱚ ᱛᱟᱦᱮᱱᱟ ᱵᱚᱞᱥ ᱨᱮᱱᱟᱜ, ᱚᱱᱟᱛᱮ ᱱᱚᱨᱚᱢᱚᱜᱼᱟ᱾ ᱱᱚᱣᱟ ᱛᱮ ᱧᱮᱞ ᱯᱮ, ᱱᱚᱣᱟ ᱢᱟ ᱦᱩᱭᱱᱟ᱾ ᱱᱤᱛᱚᱜ ᱵᱚᱞᱥ ᱡᱟᱦᱟᱸ ᱫᱚᱦᱚ ᱞᱮᱱ ᱛᱟᱦᱮᱸ ᱫᱚ, ᱚᱱᱟᱧ ᱮᱢᱮᱜᱼᱟ᱾ ᱛᱚ ᱟᱯᱮ ᱡᱩᱫᱤ ᱱᱚᱣᱟ ᱚᱲᱟᱜ ᱨᱮ ᱵᱮᱱᱟᱣ ᱠᱟᱛᱮ ᱧᱮᱞ ᱯᱮ ᱪᱮᱫ ᱞᱮᱠᱟ ᱵᱩᱡᱷᱟᱹᱣ ᱠᱮᱜᱼᱟ ᱯᱮ, ᱟᱨ ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱱᱚᱣᱟ ᱫᱚ ᱟᱯᱮ ᱱᱚᱝᱠᱟ ᱦᱚᱸᱯᱮ ᱡᱚᱢ ᱫᱟᱲᱮᱭᱟᱜᱼᱟ ᱯᱮ, ᱠᱤᱝᱵᱟ ᱟᱯᱮ ᱱᱚᱣᱟ ᱨᱩᱴᱤ ᱥᱟᱞᱟᱜ ᱠᱤᱝᱵᱟ ᱫᱟᱠᱟ ᱥᱟᱞᱟᱜ ᱦᱚᱸᱯᱮ ᱡᱚᱢ ᱫᱟᱲᱮᱭᱟᱜᱼᱟ ᱯᱮ᱾ ᱱᱚᱣᱟ ᱛᱟᱨᱟ ᱛᱟᱵᱚᱱ ᱢᱚᱧᱪᱩᱨᱤᱭᱟᱱᱥ ᱢᱟ ᱦᱩᱭᱱᱟ, ᱢᱮᱜᱤ ᱢᱚᱧᱪᱩᱨᱤᱭᱟᱱ᱾ ᱱᱤᱛᱚᱜ ᱜᱮᱥ ᱤᱧ ᱚᱯᱷ ᱮᱜᱼᱟ, ᱫᱮᱞᱟ ᱛᱮᱵᱚᱱ ᱧᱮᱞᱟ ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱛᱚᱵᱮ ᱚᱲᱟᱜ ᱨᱮ ᱱᱤᱥᱪᱚᱭ ᱵᱮᱱᱟᱣ ᱯᱮ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ, ᱞᱟᱭᱤᱠ ᱯᱮ ᱟᱨ ᱠᱚᱢᱮᱱᱴ ᱯᱮ᱾ ᱟᱨ ᱪᱮᱱᱮᱞ ᱨᱮ ᱡᱩᱫᱤ ᱱᱟᱣᱟ ᱢᱮᱱᱟᱜ ᱯᱮᱭᱟ, ᱥᱟᱵᱥᱠᱨᱟᱭᱤᱵ ᱠᱟᱜ ᱯᱮ᱾